ᱠᱮᱫ ᱠᱷᱟᱱ, ᱦᱮᱸ ᱥᱮ, ᱢᱤᱫ ᱵᱟᱨ ᱠᱩᱲᱤ ᱫᱚ ᱦᱟᱸᱜ ᱠᱚ ᱨᱟᱸᱜᱟᱣᱟᱹᱧ ᱜᱮᱭᱟ ᱤᱧ ᱫᱚ᱾ ᱱᱚᱣᱟ ᱫᱚ ᱠᱟᱱ ᱜᱮᱭᱟ᱾ ᱟᱪᱪᱷᱟ, ᱤᱧ ᱪᱮᱫᱟᱜ ᱠᱚ ᱨᱟᱸᱜᱟᱣᱤᱧᱟ ᱯᱮ ᱵᱟᱲᱟᱭᱟ? ᱤᱧ ᱫᱚ ᱥᱟᱹᱨᱤ ᱠᱟᱛᱷᱟᱧ ᱞᱟᱹᱭ ᱛᱮ, ᱥᱚᱡᱷᱮ ᱠᱟᱛᱷᱟᱧ ᱞᱟᱹᱭᱟ, ᱚᱱᱟ ᱦᱚᱛᱮᱡ ᱛᱮ᱾ ᱪᱮᱫ ᱞᱮᱠᱟ? ᱢᱮᱱᱟᱠᱚ ᱫᱷᱟᱹᱨᱛᱤ ᱨᱮᱱᱟᱝ ᱱᱤᱭᱚᱢ ᱞᱮᱠᱟᱛᱮ ᱠᱟᱹᱴᱤᱡ ᱫᱟᱨᱮ ᱦᱚᱸ ᱢᱤᱫ ᱫᱤᱱ ᱫᱚ ᱞᱟᱹᱴᱩᱜᱼᱟ᱾ ᱟᱨᱮ ᱠᱟᱹᱴᱤᱡ ᱠᱟᱹᱴᱤᱡ ᱥᱩᱱᱩᱡ ᱛᱷᱚᱠᱨᱮ ᱜᱤᱫᱽᱨᱟᱹ ᱦᱚᱸ ᱢᱤᱫ ᱫᱤᱱ ᱫᱚᱠᱚ ᱠᱚᱲᱟᱜᱼᱟ᱾ ᱚᱱᱟ ᱛᱮᱜᱮ ᱛᱚ ᱵᱟᱪᱷᱟᱣ ᱠᱷᱟᱹᱛᱤᱨ ᱢᱚᱡᱽ ᱢᱚᱡᱽ ᱠᱩᱲᱤ ᱜᱮ ᱢᱟᱛᱟᱞ ᱟᱨ ᱜᱟᱸᱡᱟ ᱠᱷᱳᱨ ᱠᱚ ᱯᱟᱲᱟᱜᱼᱟ᱾ ᱦᱮᱸ ᱪᱮ? ᱱᱟᱦᱟᱜ ᱫᱚ ᱱᱚᱝᱠᱟᱣ ᱟᱠᱟᱱᱟ᱾ ᱦᱮᱸ ᱥᱮ, ᱠᱟᱡᱟᱠ ᱠᱚ ᱵᱟᱪᱷᱟᱣᱮᱫ ᱵᱚᱱᱟ᱾ ᱚᱱᱟᱛᱤᱧ ᱢᱮᱱᱟ, ᱢᱟᱹᱱᱢᱤ ᱰᱨᱮᱥ ᱠᱚ ᱦᱚᱨᱚᱜ ᱮᱫᱟ ᱚᱲᱮᱡ ᱚᱲᱮᱡ᱾ ᱛᱟᱨ ᱢᱟᱱᱮ ᱫᱚ ᱪᱮᱫ? ᱞᱟᱡᱟᱣ ᱪᱟᱵᱟᱭᱮᱱᱟ᱾ ᱵᱟᱦᱟ ᱡᱚᱛᱚ ᱠᱚ ᱵᱮᱱᱟᱣ ᱠᱮᱜᱼᱟ ᱯᱞᱟᱥᱴᱤᱠ ᱨᱮᱱᱟᱝ, ᱛᱟᱨ ᱢᱟᱱᱮ ᱥᱚᱸᱫᱷᱟᱲ ᱥᱚ ᱪᱟᱵᱟᱭᱮᱱᱟ᱾ ᱦᱮᱸ ᱪᱮ? ᱠᱩᱲᱤ ᱢᱮᱫᱦᱟ ᱠᱚ ᱪᱮᱦᱨᱟ ᱠᱮᱜᱼᱟ ᱢᱮᱠᱟᱯ ᱛᱮ, ᱛᱟᱨ ᱢᱟᱱᱮ ᱫᱚ ᱪᱮᱫ? ᱟᱴᱟ ᱢᱚᱭᱫᱟ ᱨᱮᱱᱟᱜ ᱫᱟᱢ ᱵᱟᱹᱲᱛᱤᱭᱮᱱᱟ᱾ ᱦᱮᱸ ᱪᱮ? ᱟᱨ ᱠᱚᱲᱟ ᱠᱚ ᱵᱟᱪᱷᱟᱣ ᱠᱮᱫ ᱠᱚᱣᱟ ᱴᱟᱠᱟ ᱨᱮ, ᱚᱱᱟ ᱛᱮᱜᱮ ᱥᱟᱹᱨᱤ ᱫᱩᱞᱟᱹᱲ ᱫᱚ ᱪᱟᱵᱟᱭᱮᱱᱟ᱾ ᱚᱱᱟᱛᱤᱧ ᱢᱮᱱᱟ, ᱦᱩᱰᱤᱧ ᱜᱮᱭᱟ ᱠᱚ ᱢᱩᱡ, ᱛᱚᱵᱮ ᱢᱟᱨᱟᱝ ᱜᱮᱭᱟ ᱠᱚ ᱦᱟᱹᱛᱤ᱾ ᱦᱩᱰᱤᱧ ᱜᱮᱭᱟ ᱠᱚ ᱢᱩᱡ, ᱢᱟᱨᱟᱝ ᱜᱮᱭᱟ ᱠᱚ ᱦᱟᱹᱛᱤ᱾ ᱴᱷᱤᱠ ᱜᱮᱠᱚ ᱢᱮᱱ ᱟᱠᱟᱫᱟ᱾ ᱟᱨᱮ ᱰᱟᱺᱜᱩᱣᱟᱹ ᱠᱩᱲᱤ ᱢᱚᱱ ᱟᱨ ᱠᱟᱹᱴᱤᱡ ᱜᱤᱫᱽᱨᱟᱹ ᱯᱷᱳᱱ ᱟᱞᱚᱢ ᱮᱢᱟ ᱠᱚ, ᱵᱟᱠᱷᱟᱡ ᱜᱮᱢ ᱜᱮᱠᱚ ᱜᱟᱛᱮ᱾ ᱦᱮᱸ ᱪᱮ? ᱱᱮᱛᱟᱨ ᱨᱮᱱ ᱡᱟᱦᱟᱸ ᱛᱤᱱᱟᱹᱜ ᱱᱩᱠᱩ ᱜᱤᱫᱽᱨᱟᱹ ᱠᱚ ᱢᱮᱱᱟᱜ ᱟᱠᱟᱫ ᱠᱚ, ᱠᱟᱹᱴᱤᱡ ᱠᱟᱹᱴᱤᱡ ᱜᱤᱫᱽᱨᱟᱹ, ᱮᱠᱷᱮᱱ ᱱᱮᱛᱟᱨ ᱫᱚ ᱠᱚᱢᱯᱤᱭᱩᱴᱟᱨ ᱜᱤᱫᱽᱨᱟᱹ ᱠᱟᱱ ᱛᱟᱵᱚᱱᱟ ᱠᱚ᱾ ᱱᱮᱛᱟᱨ ᱨᱮᱱ ᱥᱠᱩᱞ ᱨᱮᱱ ᱫᱤᱫᱤᱢᱩᱱᱤ ᱦᱚᱸ ᱧᱮᱞ ᱠᱚᱯᱮ, ᱥᱠᱩᱞ ᱨᱮ ᱜᱤᱫᱽᱨᱟᱹ ᱯᱟᱲᱦᱟᱜ ᱠᱚ ᱦᱤᱡᱩᱜᱼᱟ, ᱚᱱᱟ ᱦᱚᱸ ᱢᱮᱠᱟᱯ ᱠᱟᱛᱮ᱾ ᱦᱮᱸ ᱪᱮ? ᱟᱞᱮ ᱞᱮᱠᱟᱱ ᱠᱚᱲᱟ ᱠᱚᱫᱚᱞᱮ ᱢᱮᱱ ᱜᱮᱭᱟ, ᱱᱮᱛᱟᱨ ᱦᱚᱸ ᱡᱩᱫᱤ ᱯᱟᱲᱦᱟᱜ ᱨᱮᱱᱟᱜ ᱥᱩᱡᱳᱜᱽ ᱛᱟᱦᱮᱸ ᱠᱚᱜᱼᱟ ᱥᱮ, ᱤᱧ ᱦᱚᱸᱧ ᱯᱟᱲᱦᱟᱣ ᱠᱮᱭᱟ᱾ ᱮᱠᱫᱚᱢ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱟᱫᱚ ᱱᱮᱛᱟᱨ ᱨᱮᱱ ᱫᱤᱫᱤᱢᱩᱱᱤ ᱪᱮᱫ ᱞᱮᱠᱟ ᱜᱤᱫᱽᱨᱟᱹ, ᱚᱱᱟ ᱛᱮᱠᱚ ᱠᱚᱢᱯᱤᱭᱩᱴᱟᱨ ᱟᱠᱟᱱᱟ᱾ ᱢᱤᱫ ᱫᱤᱱ ᱧᱮᱞ ᱯᱮ, ᱟᱵᱚ ᱥᱟᱱᱛᱟᱲ ᱜᱤᱫᱽᱨᱟᱹ ᱫᱚ ᱵᱮᱥᱤᱨ ᱵᱷᱟᱜᱽ ᱫᱤᱠᱩ, ᱢᱟᱱᱮ ᱵᱟᱝᱞᱟ ᱛᱮᱜᱮ ᱵᱚᱱ ᱯᱟᱲᱦᱟᱜ ᱠᱟᱱᱟ᱾ ᱟᱫᱚ ᱠᱟᱹᱴᱤᱡ ᱠᱷᱚᱡ ᱫᱚ ᱩᱱᱠᱩ ᱵᱟᱹᱵᱩ ᱜᱤᱫᱽᱨᱟᱹ ᱫᱚ ᱩᱱᱟᱹᱜ ᱢᱚᱡᱽ ᱵᱟᱝᱞᱟ ᱠᱚᱫᱚ ᱵᱟᱠᱚ ᱵᱟᱲᱟᱭᱟ᱾ ᱢᱤᱫ ᱫᱤᱱ ᱢᱤᱫᱴᱮᱱ ᱫᱤᱫᱤᱢᱩᱱᱤᱭ ᱠᱩᱞᱤᱭᱮᱫ ᱠᱚᱣᱟ, ᱢᱮᱛᱟᱭ ᱠᱟᱱᱟ, "ᱦᱮᱸ ᱨᱮ, ᱛᱳᱫᱮᱨ ᱜᱷᱚᱨᱮ ᱵᱟᱛᱷᱨᱩᱢ ᱦᱚᱭᱮᱪᱷᱮ?" ᱜᱤᱫᱽᱨᱟᱹ ᱫᱚ ᱵᱟᱠᱚ ᱵᱟᱲᱟᱭᱟ ᱵᱟᱛᱷᱨᱩᱢ ᱫᱚ ᱪᱮᱫ ᱠᱟᱱᱟ᱾ ᱦᱮᱸ ᱪᱮ, ᱛᱤ ᱵᱟᱠᱚ ᱛᱩᱞ ᱟᱠᱟᱫᱟ, ᱫᱤᱠᱩ ᱜᱤᱫᱽᱨᱟᱹ ᱫᱚ ᱡᱚᱛᱚ ᱠᱚ ᱛᱩᱞ ᱪᱟᱵᱟᱣ ᱟᱠᱟᱫᱼᱟ᱾ ᱵᱟᱨᱭᱟ ᱦᱚᱲ ᱜᱤᱫᱽᱨᱟᱹ ᱠᱤᱱ ᱛᱟᱦᱮᱸ ᱠᱟᱱᱟ, ᱩᱱᱠᱤᱱ ᱫᱚ ᱱᱚᱝᱠᱟ ᱠᱟᱛᱮᱫ ᱠᱤᱱ ᱛᱷᱤᱨ ᱟᱠᱟᱱᱟ᱾ ᱫᱤᱫᱤᱢᱩᱱᱤᱭ ᱢᱮᱛᱟᱭ ᱠᱟᱱᱟ, "ᱦᱮᱸ ᱨᱮ, ᱛᱟᱦᱞᱮ ᱛᱳᱫᱮᱨ ᱜᱷᱚᱨᱮ ᱠᱤ ᱦᱚᱭᱮᱪᱷᱮ?" ᱟᱫᱚᱭ ᱢᱮᱱᱮᱫᱼᱟ, "ᱫᱤᱫᱤᱢᱩᱱᱤ, ᱟᱢᱟᱫᱮᱨ ᱜᱷᱚᱨᱮ ᱥᱩᱠᱨᱤ ᱡᱤᱞ ᱦᱚᱭᱮᱪᱷᱮ᱾" ᱟᱫᱚ ᱢᱮᱱᱟ, "ᱦᱮᱸ ᱨᱮ, ᱛᱟᱦᱞᱮ ᱛᱳᱨᱟ ᱠᱷᱮᱭᱮ ᱠᱩᱛᱟᱭ ᱦᱟᱜᱤᱥ?" ᱢᱮᱱᱫᱟ, "ᱮᱠᱴᱟ ᱪᱷᱳᱴᱳ ᱜᱷᱚᱨ ᱟᱪᱷᱮ᱾" ᱢᱮᱱᱫᱟ, "ᱳᱭᱴᱟᱠᱮᱭ ᱵᱟᱛᱷᱨᱩᱢ ᱵᱚᱞᱮ᱾" ᱮᱠᱫᱚᱢ ᱱᱚᱜᱼᱚ ᱱᱚᱝᱠᱟ ᱠᱚᱢᱯᱤᱭᱩᱴᱟᱨ ᱜᱤᱫᱽᱨᱟᱹ, ᱦᱮᱸ ᱪᱮ? ᱟᱵᱟᱨ ᱢᱤᱫ ᱫᱤᱱ ᱫᱚ ᱪᱮᱫ ᱞᱮᱠᱟᱣ ᱠᱟᱱᱟ, ᱚᱱᱟ ᱠᱞᱟᱥ ᱨᱮᱜᱮ ᱫᱤᱫᱤᱢᱩᱱᱤᱭ ᱢᱮᱛᱟ ᱠᱚ ᱠᱟᱱᱟ, ᱢᱮᱛᱟ ᱠᱚ ᱠᱟᱱᱟ, ᱱᱩᱭ ᱫᱚ ᱢᱟᱱᱮ ᱢᱤᱫᱴᱮᱱ ᱪᱷᱚᱵᱤ ᱢᱮᱱᱟᱜ ᱟᱠᱟᱫᱟ, ᱢᱮᱨᱚᱢᱟᱜ, ᱰᱟᱝᱨᱟᱣᱟᱜ, ᱯᱩᱥᱤᱭᱟᱜ, ᱥᱮᱛᱟᱣᱟᱜ᱾ ᱟᱫᱚ ᱦᱚᱲᱢᱚ ᱛᱮᱫ ᱫᱚ ᱜᱚᱴᱟᱭ ᱯᱚᱴᱚᱢ ᱟᱠᱟᱫ ᱛᱟᱠᱚᱣᱟ ᱵᱳᱭ ᱛᱮ᱾ ᱟᱫᱚᱭ ᱢᱮᱛᱟ ᱠᱚ ᱠᱟᱱᱟ, ᱮ ᱵᱟᱹᱵᱩ, ᱢᱟ ᱡᱟᱸᱜᱟ ᱧᱮᱞ ᱠᱟᱛᱮ ᱞᱟᱹᱭ ᱯᱮ, ᱱᱩᱭ ᱫᱚ ᱪᱤᱞᱤ ᱡᱟᱱᱣᱟᱨ ᱠᱟᱱᱟᱭ? ᱢᱤᱫᱴᱮᱱ ᱦᱚᱲ ᱠᱚᱲᱟᱭ ᱛᱤᱸᱜᱩ ᱛᱟᱦᱮᱸ ᱠᱟᱱᱟ, ᱵᱮᱨᱮᱫ ᱟᱠᱟᱱᱟᱭ, ᱢᱮᱱᱫᱟᱭ, ᱫᱤᱫᱤᱢᱩᱱᱤ, ᱡᱟᱸᱜᱟ ᱧᱮᱞ ᱛᱮᱫᱚ ᱪᱤᱠᱟᱹ ᱞᱮ ᱞᱟᱹᱭ ᱫᱟᱲᱮᱭᱟᱜᱼᱟ ᱪᱤᱞᱤ ᱠᱟᱱᱟᱭ, ᱵᱟᱢ ᱩᱫᱩᱜ ᱟᱞᱮ ᱠᱟᱱ ᱫᱚ? ᱟᱫᱚ ᱢᱮᱱᱫᱟ, ᱫᱟᱜᱟᱵᱟᱹᱡᱽ, ᱛᱤᱸᱜᱩ ᱞᱮᱱ ᱢᱮ᱾ ᱢᱮᱱᱫᱟ, ᱪᱮᱫ ᱛᱟᱢ ᱧᱩᱛᱩᱢ? ᱢᱮᱱᱫᱟᱭ, ᱪᱮᱫ ᱛᱤᱧ ᱧᱩᱛᱩᱢ? ᱟᱢ ᱦᱚᱸ ᱤᱧᱟᱹᱜ ᱡᱟᱸᱜᱟ ᱞᱟᱹᱭ ᱧᱮᱞ ᱠᱟᱛᱮ ᱞᱟᱹᱭ ᱢᱮ ᱪᱮᱫ ᱛᱤᱧ ᱧᱩᱛᱩᱢ᱾ ᱢᱟᱱᱮ ᱩᱱᱤ ᱫᱚ ᱦᱟᱸᱰᱮᱭ ᱠᱩᱞᱤᱭᱮ ᱠᱟᱱᱛᱮ᱾ ᱟᱫᱚᱭ ᱢᱮᱛᱟᱣ ᱠᱟᱱᱟ, ᱟᱪᱪᱷᱟ ᱵᱟᱹᱵᱩ, ᱢᱟᱥᱮ ᱞᱟᱹᱭ ᱯᱮ, ᱥᱮᱛᱟ ᱨᱮᱱ, ᱯᱩᱥᱤ ᱨᱮᱱ, ᱱᱩᱠᱩ ᱨᱮᱱ ᱫᱚ ᱯᱟᱸᱪ ᱪᱷᱚᱴᱤ ᱠᱟᱛᱮ ᱜᱤᱫᱽᱨᱟᱹ ᱫᱚ ᱪᱮᱫᱟᱜ ᱠᱚ ᱡᱟᱱᱟᱢᱚᱜᱼᱟ? ᱢᱤᱫᱴᱮᱱ ᱫᱚ ᱟᱹᱰᱤ ᱵᱤᱫᱷᱩᱣᱟᱹ ᱜᱤᱫᱽᱨᱟᱹᱭ ᱛᱟᱦᱮᱸ ᱠᱟᱱᱟ᱾ ᱢᱮᱱᱫᱟᱭ, ᱫᱤᱫᱤᱢᱩᱱᱤ, ᱟᱢ ᱦᱚᱸ ᱥᱤᱧ ᱧᱤᱫᱟᱹ ᱦᱟᱱᱟ ᱴᱚᱞᱟ ᱱᱤᱭᱟᱹ ᱴᱚᱞᱟ ᱫᱟᱬᱟᱱ ᱢᱮ, ᱟᱢ ᱨᱮᱱ ᱦᱚᱸ ᱪᱷᱚᱴᱤ ᱠᱟᱛᱮ ᱠᱚ ᱦᱩᱭᱩᱜ ᱛᱟᱢᱟ᱾ ᱦᱮᱸ ᱪᱮ? ᱢᱟᱱᱮ ᱱᱚᱜᱼᱚ ᱱᱚᱝᱠᱟᱱ ᱫᱟᱜᱟᱵᱟᱹᱡᱽ ᱜᱤᱫᱽᱨᱟᱹ ᱠᱟᱱᱟ ᱠᱚ᱾ ᱱᱚᱣᱟ ᱠᱟᱛᱷᱟ ᱡᱚᱠᱷᱚᱱ ᱫᱤᱫᱤᱢᱩᱱᱤ ᱠᱚ ᱢᱮᱱ ᱟᱠᱟᱫᱮᱭᱟ, ᱫᱤᱫᱤᱢᱩᱱᱤ ᱫᱚ ᱠᱟᱡᱟᱠ ᱮ ᱨᱟᱸᱜᱟᱣ ᱠᱟᱱᱟ᱾ ᱢᱮᱱᱫᱟ, ᱫᱟᱞ ᱫᱟᱞ ᱛᱮ ᱡᱚᱛᱚ ᱦᱚᱲᱟᱜ ᱫᱮᱭᱟ ᱦᱟᱨᱛᱟᱧ ᱪᱷᱟᱲᱟᱣ ᱛᱟᱯᱮᱭᱟ᱾ ᱢᱮᱱᱫᱟ, ᱵᱟᱝᱞᱟ ᱯᱟᱲᱦᱟᱣ ᱢᱟ ᱱᱩᱠᱩ ᱢᱟᱠᱚ ᱫᱟᱲᱮᱭᱟᱜ ᱜᱮ, ᱦᱟᱯᱮ ᱛᱟᱦᱞᱮ ᱤᱝᱞᱤᱥ ᱛᱮ ᱯᱟᱲᱦᱟᱣ ᱤᱧ ᱮᱢᱟ ᱠᱚᱜᱮ᱾ ᱫᱤᱫᱤᱢᱩᱱᱤ ᱤᱝᱞᱤᱥ ᱯᱟᱲᱦᱟᱣ ᱮ ᱮᱢ ᱟᱠᱟᱫ ᱠᱚᱣᱟ ᱪᱮᱫ? ᱢᱮᱱᱫᱟᱭ, A ᱠᱷᱚᱱ ᱯᱟᱲᱦᱟᱣ ᱛᱟᱵᱚᱱ ᱯᱮ, A for apple, B for ball, C for cat, ᱦᱮᱸ ᱥᱮ, D for dog᱾ ᱟᱨ ᱢᱤᱫᱴᱮᱱ ᱤᱧ ᱞᱟᱹᱭ ᱟᱯᱮ ᱠᱟᱱᱟ, my head᱾ ᱱᱚᱜᱼᱚ ᱱᱟ ᱯᱟᱲᱦᱟᱣ ᱟᱹᱜᱩᱭ ᱯᱮ᱾ ᱡᱚᱛᱚ ᱜᱤᱫᱽᱨᱟᱹ ᱠᱚ ᱯᱟᱲᱦᱟᱣ ᱟᱠᱟᱜᱼᱟ, ᱦᱮᱸ ᱪᱮ? ᱢᱤᱫᱴᱮᱱ ᱟᱵᱚ ᱥᱟᱱᱛᱟᱲ ᱜᱤᱫᱽᱨᱟᱹ ᱫᱚ ᱚᱲᱟᱜ ᱨᱮᱭ ᱯᱟᱲᱦᱟᱜ ᱠᱟᱱᱟ, ᱩᱱᱤ ᱦᱚᱸ ᱮᱠᱫᱚᱢ ᱫᱩᱲᱩᱵ ᱠᱟᱛᱮ ᱠᱟᱡᱟᱠ ᱮ ᱯᱟᱲᱦᱟᱜ ᱠᱟᱱᱟ᱾ ᱪᱮᱫ ᱞᱮᱠᱟ? ᱢᱮᱱᱫᱟᱭ, A for apple, B for ball, C for cat, D for dog᱾ ᱢᱮᱱᱫᱟᱭ, my head ᱢᱟᱱᱮ ᱫᱚ ᱪᱮᱫ ᱠᱟᱱᱟ ᱭᱟ? ᱫᱤᱫᱤᱢᱩᱱᱤᱭ ᱞᱟᱹᱭ ᱟᱠᱟᱫ ᱠᱚ ᱪᱷᱚᱵᱤ ᱧᱮᱞ ᱠᱟᱛᱮ ᱯᱟᱲᱦᱟᱣ ᱯᱮ᱾ My head ᱡᱟᱭᱜᱟ ᱨᱮᱫᱚ ᱢᱤᱫᱴᱮᱱ ᱠᱟᱹᱴᱤᱡ ᱜᱤᱫᱽᱨᱟᱹᱣᱟᱜ ᱵᱚᱦᱚᱜ ᱢᱮᱱᱟᱜ ᱟᱠᱟᱫᱟ᱾ ᱛᱟᱦᱞᱮ ᱩᱱᱤ ᱜᱤᱫᱽᱨᱟᱹ ᱫᱚ ᱪᱮᱫ ᱮ ᱢᱮᱱᱫᱟ? My head, my head ᱢᱟᱱᱮ ᱵᱟᱪᱪᱟᱨ ᱢᱟᱛᱷᱟ, my head ᱢᱟᱱᱮ ᱵᱟᱪᱪᱟᱨ ᱢᱟᱛᱷᱟ᱾ ᱦᱟᱱᱛᱮᱱᱟᱜ ᱫᱚ ᱴᱷᱤᱠ ᱮ ᱢᱮᱱᱫᱟ, ᱱᱚᱰᱮ ᱫᱚ ᱵᱟᱭ ᱞᱟᱹᱭᱮᱜᱼᱟ᱾ ᱡᱚᱠᱷᱚᱱ ᱚᱱᱟ ᱠᱟᱛᱷᱟᱭ ᱞᱟᱹᱭᱫᱟ, ᱟᱡ ᱵᱟᱵᱟ ᱫᱚ ᱵᱟᱡᱟᱨ ᱠᱷᱚᱱᱮ ᱦᱮᱡ ᱮᱱᱟ, ᱟᱫᱚ ᱟᱡ ᱜᱤᱫᱽᱨᱟᱹᱭ ᱢᱮᱛᱟᱭ ᱠᱟᱱᱟ, ᱢᱮᱛᱟᱭ ᱠᱟᱱᱟ, "ᱳᱭ, my head ᱢᱟᱱᱮ ᱵᱟᱪᱪᱟᱨ ᱢᱟᱛᱷᱟ ᱱᱟ, my head ᱢᱟᱱᱮ ᱟᱢᱟᱨ ᱢᱟᱛᱷᱟ᱾" ᱜᱤᱫᱽᱨᱟᱹ ᱫᱚ ᱪᱮᱫ ᱮ ᱵᱩᱡᱷᱟᱹᱣ ᱠᱮᱫᱟ? ᱩᱱᱤ ᱫᱚᱭ ᱢᱮᱱᱮᱜᱼᱟ, "my head ᱢᱟᱱᱮ ᱵᱟᱵᱟᱨ ᱢᱟᱛᱷᱟ᱾" ᱢᱟᱱᱮ ᱥᱟᱯᱷᱟ ᱥᱟᱹᱯᱷᱤ ᱫᱚ ᱵᱟᱭ ᱞᱟᱹᱭᱟᱭ ᱠᱟᱱᱟ᱾ ᱠᱟᱡᱟᱠ ᱮ ᱯᱟᱲᱦᱟᱣᱮᱜᱼᱟ ᱚᱱᱠᱟ ᱜᱮ, A for apple, B for ball, C for cat, D for dog, my head, my head ᱢᱟᱱᱮ ᱵᱟᱵᱟᱨ ᱢᱟᱛᱷᱟ᱾ ᱟᱡ ᱵᱟᱵᱟ, ᱟᱡ ᱦᱚᱯᱚᱱ ᱵᱟ ᱚᱲᱟᱜ ᱨᱮᱭ ᱛᱟᱦᱮᱸ ᱠᱟᱱᱟ, ᱢᱮᱱᱫᱟ, "ᱱᱩᱭ ᱜᱤᱫᱽᱨᱟᱹ ᱫᱚ ᱭᱟ ᱩᱞᱴᱟᱹ ᱩᱞᱴᱟᱹᱭ ᱯᱟᱲᱦᱟᱜ ᱠᱟᱱ ᱫᱚ᱾" ᱟᱢ ᱫᱚ, "ᱳᱭ, my head ᱢᱟᱱᱮ ᱵᱟᱵᱟᱨ ᱢᱟᱛᱷᱟ ᱫᱚ ᱵᱟᱝ ᱭᱟ, my head ᱢᱟᱱᱮ ᱟᱢᱟᱨ ᱢᱟᱛᱷᱟ᱾" ᱩᱱᱤ ᱦᱚᱸ ᱚᱱᱟᱜᱮᱭ ᱞᱟᱹᱭᱟᱭ ᱠᱟᱱᱟ᱾ ᱟᱫᱚ ᱜᱤᱫᱽᱨᱟᱹ ᱦᱚᱸᱭ ᱢᱮᱱᱮᱫᱼᱟ, "My head ᱢᱟᱱᱮ ᱵᱟᱵᱟᱨ ᱢᱟᱛᱷᱟ ᱱᱟ, my head ᱢᱟᱱᱮ ᱠᱟᱠᱩᱨ ᱢᱟᱛᱷᱟ᱾" ᱢᱟᱱᱮ ᱵᱮᱥ ᱠᱚᱡ ᱛᱮᱫᱚ ᱵᱟᱭ ᱞᱟᱹᱭᱟᱭ ᱠᱟᱱᱟ, ᱚᱱᱟᱜᱮᱭ ᱯᱟᱲᱦᱟᱜ ᱠᱟᱱᱟ, "my head ᱢᱟᱱᱮ ᱠᱟᱠᱩᱨ ᱢᱟᱛᱷᱟ, my head ᱢᱟᱱᱮ ᱠᱟᱠᱩᱨ ᱢᱟᱛᱷᱟ᱾" ᱟᱡ ᱜᱚᱜᱚ ᱫᱚ ᱫᱟᱜ ᱵᱟᱹᱞᱛᱤ ᱱᱤᱭᱮᱭ ᱪᱟᱞᱟᱜ ᱠᱟᱱ ᱛᱟᱦᱮᱸᱫ, ᱟᱨ ᱢᱮᱱᱫᱟ, "ᱳᱭ ᱪᱷᱳᱴᱩ, ᱳᱭ ᱨᱚᱠᱚᱢ ᱯᱚᱲᱤᱥ ᱱᱟ, my head ᱢᱟᱱᱮ ᱟᱢᱟᱨ ᱢᱟᱛᱷᱟ᱾" ᱜᱤᱫᱽᱨᱟᱹᱭ ᱪᱤᱱᱛᱟᱹᱭᱮᱫᱼᱟ, ᱡᱚᱛᱚ ᱦᱚᱲᱟᱜ ᱵᱚᱦᱚᱜ ᱠᱟᱱᱟ᱾ ᱦᱮᱸ ᱪᱮ? ᱜᱤᱫᱽᱨᱟᱹ ᱠᱟᱹᱠᱩᱣᱟᱹ ᱠᱟᱹᱣᱢᱟᱹᱣ ᱯᱟᱲᱦᱟᱜ ᱞᱟᱜᱟᱣ ᱠᱟᱱᱟ, "my head ᱢᱟᱱᱮ ᱵᱟᱵᱟᱨ ᱢᱟᱛᱷᱟ, ᱠᱟᱠᱩᱨ ᱢᱟᱛᱷᱟ ᱱᱟ, my head ᱢᱟᱱᱮ ᱢᱟᱭᱮᱨ ᱢᱟᱛᱷᱟ᱾" ᱫᱤᱫᱤᱢᱩᱱᱤ ᱥᱮᱛᱟᱜ ᱪᱟᱞᱟᱣ ᱠᱟᱱᱟ ᱠᱚ ᱥᱠᱩᱞ, ᱥᱮᱛᱟᱜ ᱨᱮ ᱥᱮᱱ ᱠᱟᱛᱮ ᱩᱱᱤ ᱜᱤᱫᱽᱨᱟᱹ ᱜᱮ ᱯᱟᱲᱦᱟᱜ ᱮ ᱥᱟᱵ ᱟᱠᱟᱫᱮᱭᱟ᱾ ᱪᱮᱫᱟᱜ? ᱚᱱᱮᱭ ᱞᱟᱹᱭ ᱟᱠᱟᱫᱮ, "ᱫᱤᱫᱤᱢᱩᱱᱤ, ᱟᱢ ᱦᱚᱸ ᱧᱤᱫᱟᱹ ᱧᱩᱛᱟᱹ ᱫᱟᱬᱟᱱ ᱢᱮ, ᱦᱟᱱᱟ ᱴᱚᱞᱟ ᱱᱤᱭᱟᱹ ᱴᱚᱞᱟ, ᱟᱢ ᱨᱮᱱ ᱦᱚᱸ ᱪᱷᱚᱴᱤ ᱠᱚ ᱦᱩᱭᱩᱜ ᱛᱟᱢᱟ᱾" ᱢᱮᱱᱫᱟ, "ᱫᱟᱠᱟ ᱵᱟᱹᱧ ᱡᱚᱢᱟ, ᱟᱢ ᱞᱟᱦᱟ ᱞᱟᱹᱭ ᱢᱮ, ᱪᱮᱫ ᱯᱟᱲᱦᱟᱜ ᱤᱧ ᱮᱢᱟᱫ ᱢᱮ ᱛᱟᱦᱮᱸᱫ?" ᱜᱤᱫᱽᱨᱟᱹ ᱯᱨᱚᱛᱷᱚᱢ ᱠᱷᱚᱱᱮ ᱞᱟᱹᱭ ᱮᱫᱟ, ᱢᱮᱱᱫᱟᱭ, "A for apple." ᱫᱤᱫᱤᱢᱩᱱᱤ ᱢᱮᱱᱫᱟ, "Very good." ᱢᱮᱱᱫᱟ, "B for ball." ᱢᱮᱱᱫᱟ, "ᱴᱷᱤᱠ ᱟᱪᱷᱮ᱾" "C for cat." ᱢᱮᱱᱫᱟ, "ᱴᱷᱤᱠ ᱟᱪᱷᱮ᱾" "D for dog." ᱢᱮᱱᱫᱟ, "ᱮᱴᱟᱣ ᱴᱷᱤᱠ ᱟᱪᱷᱮ᱾" ᱢᱮᱱᱫᱟ, "My head, my head ᱢᱟᱱᱮ ᱵᱟᱵᱟᱨ ᱢᱟᱛᱷᱟ ᱱᱟ, ᱠᱟᱠᱩᱨ ᱢᱟᱛᱷᱟ ᱱᱟ, my head ᱢᱟᱱᱮ ᱢᱟᱭᱮᱨ ᱢᱟᱛᱷᱟ᱾" ᱫᱤᱫᱤᱢᱩᱱᱤ ᱢᱮᱱᱫᱟ, "এই, ওটা my head মানে মায়ের মাথা না, ওটা my head মানে আমার মাথা।" ᱜᱤᱫᱽᱨᱟᱹᱭ ᱢᱮᱱᱫᱟ, "my head ᱢᱟᱱᱮ ᱛᱟᱦᱞᱮ ᱫᱤᱫᱤᱢᱩᱱᱤᱭᱟᱜ ᱵᱚᱦᱚᱜ?" ᱫᱤᱭᱮ ᱚᱸᱰᱮ ᱦᱚᱸ ᱜᱤᱫᱽᱨᱟᱹᱭ ᱯᱟᱲᱦᱟᱣ ᱮᱫᱟ, "my head ᱢᱟᱱᱮ ᱫᱤᱫᱤᱢᱩᱱᱤᱨ ᱢᱟᱛᱷᱟ᱾" ᱟᱨ ᱢᱮᱱᱫᱟ, "দিদিমণির মাথা না রে, ওটা তোর মাথা।" ᱛᱚᱵᱮ ᱟᱹᱱᱤᱡ ᱜᱤᱫᱽᱨᱟᱹᱭ ᱪᱮᱫ ᱠᱮᱫᱟ, "my head ᱢᱟᱱᱮ ᱟᱢᱟᱨ ᱢᱟᱛᱷᱟ᱾" ᱟᱫᱚ ᱚᱱᱟᱛᱤᱧ ᱢᱮᱱᱟ ᱵᱟᱹᱵᱩ, ᱪᱮᱫ ᱤᱧ ᱢᱮᱛᱟ ᱯᱮᱭᱟ, ᱧᱮᱞ ᱯᱮ ᱤᱝᱞᱤᱥ ᱠᱚᱨᱮ ᱫᱚ ᱛᱤᱱᱟᱹᱜ ᱡᱷᱟᱢᱮᱞᱟ ᱢᱮᱱᱟᱜᱼᱟ, ᱦᱮᱸ ᱪᱮ? ᱚᱱᱟᱛᱮ ᱟᱵᱚ ᱥᱟᱱᱛᱟᱲᱟᱜ ᱠᱚᱜᱮ ᱴᱷᱤᱠᱟ᱾ ᱱᱚᱜᱼᱚ ᱱᱚᱝᱠᱟ ᱟᱠᱟᱱᱟ᱾ ᱛᱚᱵᱮ ᱡᱟᱭ ᱵᱟ ᱦᱳᱠ, ᱚᱱᱟᱛᱮ ᱪᱮᱫ ᱤᱧ ᱢᱮᱱᱟ, ᱱᱮᱛᱟᱨ ᱫᱚ ᱪᱮᱫ ᱞᱮᱠᱟ ᱟᱠᱟᱱᱟ, ᱫᱤᱱ ᱫᱤᱱ ᱛᱮ ᱱᱚᱜᱼᱚᱭ ᱡᱟᱦᱟᱸ ᱢᱳᱵᱟᱭᱤᱞ ᱫᱩᱞᱟᱹᱲ ᱦᱮᱡ ᱟᱠᱟᱱ, ᱚᱠᱟᱴᱟᱜ